ᱥᱟᱱᱟᱢ ᱠᱚ ᱡᱚᱦᱟᱨ, ᱦᱩᱞ ᱡᱚᱦᱟᱨ᱾ ᱤᱧᱟᱹᱜ ᱩᱯᱨᱩᱢ ᱫᱚ ᱥᱨᱤ ᱵᱟᱫᱚᱞ ᱴᱩᱰᱩ, ᱤᱧ ᱵᱤᱨᱥᱟ ᱠᱚᱢᱟᱱᱰᱳ ᱯᱷᱳᱨᱥ ᱯᱤᱴᱤ ᱜᱨᱩᱯ ᱨᱮ CNC ᱠᱟᱱᱟ᱾ ᱱᱚᱣᱟ ᱟᱥᱟᱢ ᱨᱮ ᱟᱵᱚ ᱟᱹᱫᱤᱵᱟᱹᱥᱤ ᱠᱚ ᱢᱮᱱᱟᱜ ᱵᱚᱱ᱾ ᱛᱮᱦᱮᱧ ᱟᱞᱮ ᱱᱚᱣᱟ ᱵᱤᱨᱥᱟ ᱠᱚᱢᱟᱱᱰᱳ ᱯᱷᱳᱨᱥ ᱥᱟᱜ 24 ᱫᱷᱟᱣᱟᱜ ᱥᱚᱦᱤᱫ ᱫᱤᱵᱚᱥ ᱥᱮᱫ ᱠᱷᱚᱱ ᱥᱮ ᱤᱧ ᱱᱚᱣᱟ ᱟᱞᱮ ᱯᱟᱦᱴᱟ ᱥᱮᱫ ᱠᱷᱚᱱ ᱟᱥᱟᱢ ᱫᱤᱥᱚᱢ ᱨᱮᱱ ᱥᱟᱱᱟᱢ ᱦᱚᱲᱜᱮ ᱦᱩᱞᱜᱟᱹᱨᱭᱟᱹ ᱡᱚᱦᱟᱨᱤᱧ ᱪᱟᱞ ᱟᱠᱚ ᱠᱟᱱᱟ᱾ ᱮᱱᱛᱮᱫ ᱛᱮᱦᱮᱧ ᱱᱚᱣᱟ ᱫᱚ ᱪᱟᱞᱟᱣᱮᱱ 1996 ᱥᱟᱞ ᱨᱮ ᱥᱮ ᱛᱮᱦᱮᱧ ᱠᱷᱚᱱ ᱚᱠᱟ ᱫᱚ 26 ᱵᱚᱪᱷᱚᱨ ᱞᱟᱦᱟᱨᱮ ᱛᱮᱦᱮᱧ ᱱᱚᱣᱟ ᱟᱥᱟᱢ ᱫᱤᱥᱚᱢ ᱨᱮ ᱥᱮ ᱵᱟᱹᱲᱛᱤ ᱠᱟᱛᱷᱟ ᱢᱮᱱ ᱞᱮᱠᱷᱟᱱ ᱱᱚᱣᱟ ᱱᱟᱢᱩᱱᱤ ᱟᱥᱟᱢ ᱨᱮ ᱛᱮᱦᱮᱧ ᱵᱚᱲᱚ ᱩᱜᱨᱚᱯᱚᱱᱛᱷᱤ ᱟᱨ ᱟᱵᱚ ᱥᱟᱱᱛᱟᱞ ᱟᱹᱫᱤᱵᱟᱹᱥᱤ ᱠᱚ ᱛᱟᱞᱟᱨᱮ ᱢᱤᱫᱴᱮᱡ ᱟᱹᱰᱤ ᱢᱟᱨᱟᱝ ᱡᱟᱹᱛᱤᱜᱚᱛᱚ ᱫᱩᱨᱞᱟᱹᱭ ᱦᱩᱭ ᱞᱮᱱᱟ᱾ ᱟᱨ ᱚᱱᱟ ᱫᱩᱨᱞᱟᱹᱭ ᱨᱮᱜᱮ ᱛᱮᱦᱮᱧ ᱚᱱᱟ ᱫᱩᱨᱞᱟᱹᱭ ᱠᱷᱚᱱ ᱵᱟᱧᱪᱟᱣ ᱞᱟᱹᱜᱤᱫ ᱱᱚᱣᱟ ᱟᱥᱟᱢ ᱫᱤᱥᱚᱢ ᱨᱮᱱ ᱜᱮ ᱢᱤᱢᱤᱫ ᱵᱩᱫᱽᱫᱷᱤᱡᱤᱵᱤ ᱠᱚ, ᱢᱤᱫ ᱟᱹᱭᱩᱨ ᱜᱩᱨᱩ ᱠᱚᱣᱟᱜ ᱢᱤᱫ ᱦᱩᱫᱤᱥ ᱥᱟᱞᱦᱟᱛᱮ ᱛᱮᱦᱮᱧ ᱱᱚᱣᱟ ᱵᱤᱨᱥᱟ ᱠᱚᱢᱟᱱᱰᱳ ᱯᱷᱳᱨᱥ ᱧᱩᱛᱩᱢᱟᱱᱟᱜ ᱥᱚᱝᱜᱚᱴᱷᱚᱱ ᱠᱚ ᱡᱟᱱᱢᱟ ᱠᱮᱫᱟ᱾ ᱚᱱᱟ ᱫᱚ ᱪᱟᱞᱟᱣᱮᱱ 1996 ᱥᱟᱞ ᱨᱮᱱᱟᱜ 30 ᱡᱩᱱ ᱛᱟᱹᱨᱤᱠᱷ ᱨᱮ᱾ ᱟᱨ ᱚᱱᱟ ᱠᱷᱚᱱ 2 ᱵᱚᱪᱷᱚᱨ ᱫᱤᱱ ᱥᱚᱝᱜᱨᱟᱢ ᱦᱩᱭᱱᱟ ᱦᱟᱹᱛᱤᱭᱟᱹᱨ ᱥᱟᱵ ᱠᱟᱛᱮ᱾ ᱟᱨ ᱚᱱᱟ ᱥᱚᱝᱜᱨᱟᱢ ᱨᱮ ᱛᱮᱦᱮᱧ 2 ᱵᱚᱪᱷᱚᱨ ᱠᱩᱞᱟᱹᱜ ᱨᱮ ᱛᱮᱦᱮᱧ ᱫᱚ ᱚᱠᱟ ᱫᱚ ᱪᱟᱞᱟᱣᱮᱱ 1998 ᱥᱟᱞ ᱨᱮᱱᱟᱜ 20 ᱰᱤᱥᱮᱢᱵᱚᱨ ᱛᱟᱹᱨᱤᱠᱷ ᱥᱮ ᱛᱮᱦᱮᱧᱟᱜ ᱫᱤᱱ ᱛᱟᱹᱨᱤᱠᱷ ᱨᱮ ᱛᱮᱦᱮᱧ ᱯᱩᱞᱤᱥ ᱟᱨ ᱚᱠᱟᱴᱟᱜ ᱫᱚ ᱥᱮᱱᱴᱨᱟᱞ ᱵᱟᱦᱤᱱᱤ ᱠᱚ ᱛᱟᱦᱮᱸ ᱠᱟᱱ, ᱩᱱᱠᱩᱣᱟᱜ ᱛᱤ ᱛᱮ ᱢᱚᱬᱮ ᱜᱚᱴᱮᱡ ᱠᱚᱲᱟ ᱠᱚ ᱥᱚᱦᱤᱫ ᱦᱚᱪᱚ ᱞᱮᱱᱟ ᱞᱟᱹᱲᱦᱟᱹᱭ ᱨᱮ᱾ ᱟᱨ ᱩᱱ ᱠᱷᱚᱡ ᱜᱮ ᱛᱮᱦᱮᱧ ᱵᱤᱨᱥᱟ ᱠᱚᱢᱟᱱᱰᱳ ᱯᱷᱳᱨᱥ ᱫᱚ ᱯᱨᱚᱛᱮᱠ 20 ᱰᱤᱥᱮᱢᱵᱚᱨ ᱛᱟᱹᱨᱤᱠᱷ ᱫᱚ ᱛᱮᱦᱮᱧ ᱢᱤᱫᱴᱮᱡ ᱥᱚᱦᱤᱫ ᱫᱤᱵᱚᱥ ᱢᱮᱱᱛᱮ ᱟᱞᱮ ᱞᱮ ᱢᱟᱱᱟᱣ ᱟᱹᱜᱩ ᱠᱟᱫᱟ᱾ ᱟᱨ ᱚᱱᱟ ᱫᱤᱱ ᱠᱟᱱ ᱜᱮᱭᱟ ᱛᱮᱦᱮᱧ ᱫᱚ, ᱟᱨ ᱛᱮᱦᱮᱧ ᱚᱱᱟ ᱫᱤᱱ ᱚᱸᱰᱮ ᱞᱮ ᱢᱟᱱᱟᱣ ᱠᱮᱫᱟ᱾ ᱛᱤᱱᱟᱹᱜ ᱜᱟᱱ ᱠᱚᱲᱟ ᱠᱚ ᱥᱚᱦᱤᱫ ᱞᱮᱱᱟ ᱡᱚᱛᱚ ᱛᱮ? ᱯᱨᱚᱛᱷᱚᱢ ᱥᱚᱦᱤᱫ ᱫᱚ ᱢᱚᱬᱮ ᱦᱚᱲ ᱠᱚ ᱛᱟᱦᱮᱸ ᱠᱟᱱᱟ᱾ ᱟᱨ ᱤᱱᱟᱹ ᱠᱟᱛᱮ ᱯᱚᱨᱡᱟᱭ ᱠᱨᱚᱢᱮ ᱛᱮᱦᱮᱧ 58, ᱢᱮᱛᱟᱜ ᱢᱮ 58 ᱡᱚᱱ ᱠᱚ ᱦᱮᱡ ᱠᱟᱱᱟ᱾ ᱟᱨ ᱱᱤᱱᱟᱹᱜ ᱫᱤᱱ ᱟᱯᱮ ᱟᱱᱩᱥᱴᱷᱟᱱᱤᱠ ᱡᱟᱦᱟᱸ ᱥᱚᱨᱠᱟᱨ ᱥᱮ ᱥᱟᱱᱛᱤ ᱪᱩᱠᱛᱤ ᱡᱟᱦᱟᱸ ᱯᱤᱥ ᱮᱠᱚᱨᱰ ᱦᱩᱭᱮᱱ ᱛᱟᱯᱮᱭᱟ, ᱟᱨ ᱱᱤᱛᱚᱜ ᱚᱱᱟ ᱠᱟᱹᱢᱤ ᱦᱚᱨᱟ ᱛᱤᱱᱟᱹᱜ ᱞᱮᱛᱟᱲ ᱦᱮᱱᱟᱜᱼᱟ? ᱠᱟᱹᱢᱤ ᱦᱚᱨᱟ ᱫᱚ ᱥᱚᱨᱠᱟᱨᱟᱜ ᱱᱟᱠᱷᱟ ᱫᱚ ᱩᱱᱟᱹᱜ ᱞᱮᱛᱟᱲ ᱫᱚ ᱵᱟᱹᱱᱩᱜᱼᱟ᱾ ᱠᱤᱪᱷᱩᱢᱟᱱ ᱟᱞᱮ ᱛᱟᱞᱟᱨᱮ ᱢᱟᱱᱮ ᱚᱱᱠᱟᱱᱟᱜ ᱫᱩᱯᱲᱩᱵ, ᱢᱟᱱᱮ ᱚᱱᱠᱟᱱᱟᱜ ᱤᱭᱟᱹ ᱴᱷᱤᱠ ᱚᱠᱛᱮ ᱨᱮ ᱵᱟᱝ ᱦᱩᱭ ᱞᱮᱱ ᱤᱭᱟᱹᱛᱮ ᱛᱷᱚᱲᱟ ᱞᱮᱛᱟᱲ ᱧᱚᱜ ᱠᱟᱱᱟ᱾ ᱛᱮᱦᱮᱧ ᱚᱱᱟ ᱠᱚ ᱞᱮᱠᱟᱛᱮ ᱡᱚᱛᱷᱮᱥᱴᱚ ᱛᱮᱦᱮᱧ ᱯᱨᱚᱛᱮᱠᱴᱤ ᱥᱚᱝᱜᱚᱴᱷᱚᱱ ᱠᱚᱣᱟᱜ ᱛᱤᱨᱮ ᱚᱱᱟ ᱞᱚᱞᱚ ᱢᱮᱬᱦᱮᱫ ᱠᱚ ᱛᱟᱦᱮᱸ ᱠᱟᱱᱟ, ᱚᱱᱟ ᱯᱚᱨᱮ ᱡᱤᱢᱟᱹ ᱪᱟᱵᱟᱭᱮᱱᱟ᱾ ᱛᱮᱦᱮᱧᱟᱜ ᱫᱤᱱ ᱨᱮ ᱥᱚᱨᱠᱟᱨ ᱱᱤᱭᱟᱹᱜᱮ ᱠᱟᱛᱷᱟᱭ ᱮᱢᱟᱜ ᱞᱮ ᱛᱟᱦᱮᱱᱟ, ᱛᱮᱦᱮᱧ ᱟᱯᱮᱭᱟᱜ ᱛᱤᱨᱮ ᱚᱠᱟ ᱠᱚ ᱦᱟᱹᱛᱭᱟᱹᱨ ᱠᱚ ᱢᱮᱱᱟᱜ, ᱚᱱᱟ ᱠᱚ ᱡᱤᱢᱟᱹ ᱪᱟᱵᱟᱭ ᱯᱮ, ᱟᱨ ᱤᱱᱟᱹ ᱛᱟᱭᱚᱢ ᱫᱚ ᱥᱚᱨᱠᱟᱨ ᱜᱚᱴᱷᱚᱱ ᱵᱚᱱ ᱞᱟᱦᱟ ᱤᱫᱤᱭᱟ᱾ ᱟᱨ ᱚᱱᱟ ᱠᱚ ᱞᱮᱠᱟᱛᱮ ᱛᱮᱦᱮᱧᱟᱜ ᱫᱤᱱ ᱨᱮ ᱛᱤᱱᱟᱹᱜ ᱛᱟᱦᱮᱸ ᱠᱟᱱ ᱛᱟᱞᱮ, ᱟᱨ ᱚᱠᱟ ᱞᱮᱠᱟᱛᱮ ᱚᱱᱟ ᱠᱚ ᱡᱤᱢᱟᱹ ᱡᱟᱹᱨᱩᱲᱟ, ᱟᱨ ᱚᱱᱟ ᱠᱚ ᱞᱮᱠᱟᱛᱮᱞᱮ ᱡᱤᱢᱟᱹ ᱪᱟᱵᱟ ᱠᱮᱫᱟ᱾ ᱛᱮᱦᱮᱧ ᱟᱞᱮᱭᱟᱜ ᱛᱤ ᱨᱮᱫᱚ ᱚᱱᱠᱟᱱᱟᱜ ᱦᱟᱹᱛᱭᱟᱹᱨ ᱫᱚ ᱵᱟᱹᱱᱩᱜᱼᱟ, ᱥᱚᱨᱠᱟᱨ ᱞᱮ ᱮᱢ ᱪᱟᱵᱟ ᱟᱫᱮᱭᱟ᱾ ᱱᱤᱛᱚᱜ ᱥᱚᱨᱠᱟᱨ ᱜᱚᱴᱷᱚᱱ ᱞᱟᱹᱜᱤᱫ ᱥᱚᱨᱠᱟᱨᱮ ᱞᱟᱦᱟ ᱥᱮᱫ ᱛᱟᱲᱟᱢ ᱫᱟᱲᱮᱭᱟᱜᱼᱟ ᱥᱮ ᱞᱟᱦᱟ ᱦᱮᱡ ᱫᱟᱲᱮᱭᱟᱜᱼᱟ, ᱟᱨ ᱟᱞᱮ ᱦᱚᱸᱞᱮ ᱞᱟᱦᱟ ᱫᱟᱲᱮᱭᱟᱜᱼᱟ ᱱᱤᱛᱚᱜ ᱥᱚᱨᱠᱟᱨ ᱜᱚᱴᱷᱚᱱ ᱞᱟᱹᱜᱤᱫ᱾ ᱴᱷᱤᱠ᱾ ᱪᱮᱫ ᱠᱚ ᱫᱟᱹᱵᱤ ᱛᱟᱦᱮᱸ ᱠᱟᱱᱟ? ᱪᱟᱞᱟᱣᱮᱱ ᱵᱚᱪᱷᱚᱨ ᱫᱚ ᱱᱚᱣᱟ ᱡᱟᱭᱜᱟ ᱨᱮᱫᱚ ᱵᱤᱨᱥᱟ ᱡᱚᱭᱚᱱᱛᱤ ᱞᱮ ᱦᱩᱭ ᱦᱚᱪᱚ ᱞᱮᱫᱟ, 15 ᱱᱚᱵᱷᱮᱢᱵᱚᱨ᱾ ᱟᱨ ᱩᱱᱨᱮ ᱛᱮᱦᱮᱧ ᱱᱚᱣᱟ ᱡᱟᱭᱜᱟ ᱨᱮ ᱱᱚᱣᱟ ᱥᱤᱰᱤᱞ ᱥᱚᱢᱚᱥᱴᱤ ᱨᱮᱱ ᱮᱢᱮᱞᱮ ᱚᱠᱚᱭᱴᱟᱜ ᱫᱚ ᱡᱚᱭᱚᱱᱛᱚ ᱵᱚᱥᱩᱢᱚᱛᱟᱨᱤ ᱢᱚᱦᱟᱥᱚᱭ ᱞᱮ ᱱᱮᱣᱛᱟ ᱞᱮᱫᱮᱭᱟ᱾ ᱟᱨ ᱚᱱᱟ ᱱᱮᱣᱛᱟ ᱨᱮ ᱠᱷᱩᱫ ᱟᱭᱟᱜ ᱛᱤ ᱛᱮ ᱢᱤᱫᱴᱮᱡ ᱯᱷᱟᱣᱩᱱᱰᱮᱥᱚᱱ ᱥᱴᱳᱱ ᱥᱮ ᱚᱠᱟᱴᱟᱜ ᱫᱚ ᱵᱤᱨᱥᱟ ᱢᱩᱱᱰᱟ ᱢᱤᱱᱤ ᱥᱴᱮᱰᱤᱭᱟᱢ ᱵᱮᱱᱟᱣ ᱨᱮᱱᱟᱜ ᱢᱤᱫᱴᱮᱡ ᱯᱷᱟᱣᱩᱱᱰᱮᱥᱚᱱᱮ ᱥᱮ ᱚᱱᱠᱟ ᱯᱷᱤᱛᱟᱹᱭ ᱜᱮᱫ ᱦᱚᱴᱚ ᱞᱮᱫᱟ᱾ ᱢᱮᱱᱠᱷᱟᱱ ᱤᱱᱟᱹ ᱛᱟᱭᱚᱢ ᱨᱮ ᱚᱱᱟ ᱨᱮᱱᱟᱜ ᱠᱟᱹᱢᱤ ᱮᱦᱚᱵ ᱞᱟᱦᱟᱨᱮ ᱤᱧ ᱩᱱᱤ ᱥᱟᱶ ᱜᱟᱞᱢᱟᱨᱟᱣ ᱦᱩᱭ ᱞᱮᱱᱟ᱾ ᱤᱧ ᱩᱱᱤ ᱠᱷᱟᱛᱟᱝ ᱛᱮ ᱯᱩᱥᱴᱟᱹᱣ ᱛᱮ ᱱᱤᱭᱟᱹ ᱠᱟᱛᱷᱟ ᱤᱧ ᱴᱷᱮᱱ ᱨᱚᱲ ᱠᱮᱫᱟ, ᱛᱮᱦᱮᱧ ᱟᱞᱮ ᱫᱚ ᱱᱚᱣᱟ ᱫᱚ ᱮᱠᱚᱴ ᱟᱹᱜᱩ ᱡᱤᱱᱤᱥ ᱠᱟᱱ ᱛᱟᱞᱮᱭᱟ, ᱟᱞᱮᱭᱟᱜ ᱤᱭᱟᱹ ᱠᱚᱫᱚ ᱵᱟᱞᱮ ᱮᱢᱟ ᱯᱮᱭᱟ, ᱟᱯᱮ ᱮᱠᱚᱴ ᱟᱹᱜᱩᱭ ᱯᱮ ᱟᱨ ᱱᱚᱝᱠᱟ ᱯᱮ ᱵᱮᱱᱟᱣ ᱯᱮ᱾ ᱟᱨ ᱚᱱᱟᱛᱮ ᱚᱱᱟ ᱨᱮᱱᱟᱜ ᱜᱟᱞᱢᱟᱨᱟᱣ ᱫᱚ ᱚᱸᱰᱮ ᱜᱮᱞᱮ ᱛᱷᱩᱠᱩᱢ ᱠᱟᱫᱟ᱾ ᱠᱟᱛᱷᱟ ᱢᱟ ᱛᱮᱦᱮᱧ ᱵᱚᱱ ᱧᱮᱞ ᱠᱷᱟᱡ ᱪᱟᱞᱟᱣᱮᱱ 15-17 ᱵᱚᱪᱷᱚᱨ ᱢᱟ ᱛᱮᱦᱮᱧ ᱦᱟᱸᱜᱽᱨᱟᱢᱟ ᱛᱤᱨᱮ ᱛᱟᱦᱮᱸ ᱠᱟᱱᱟ ᱱᱚᱣᱟ ᱵᱤᱴᱤᱥᱤ᱾ ᱛᱮᱦᱮᱧ 2 ᱵᱚᱪᱷᱚᱨ ᱦᱩᱭᱩᱜ ᱠᱟᱱᱟ, ᱛᱮᱦᱮᱧ ᱯᱨᱚᱢᱳᱫ ᱵᱚᱲᱚᱣᱟᱜ ᱛᱤᱨᱮ ᱦᱮᱱᱟᱜᱼᱟ᱾ ᱛᱮᱦᱮᱧ ᱡᱟᱦᱟᱸ ᱛᱤᱱᱟᱹᱜ ᱩᱱᱠᱩ ᱠᱚ ᱪᱩᱠᱛᱤ ᱟᱹᱜᱩ ᱟᱠᱟᱫ ᱨᱮᱦᱚᱸ, ᱛᱮᱦᱮᱧ ᱢᱤᱫᱴᱮᱡ ᱩᱱᱠᱩᱣᱟᱜ ᱤᱭᱟᱹ ᱨᱮ ᱱᱤᱭᱟᱹ ᱜᱮ ᱧᱮᱞ ᱠᱮᱫᱟ, ᱢᱟᱱᱮ ᱟᱠᱚ ᱡᱟᱹᱛ ᱠᱷᱚᱡ ᱮᱴᱟᱜ ᱡᱟᱹᱛ ᱫᱚ ᱚᱱᱠᱟᱱᱟᱜ ᱯᱷᱟᱱᱰ ᱥᱮ ᱚᱱᱠᱟᱱᱟᱜ ᱞᱟᱦᱟᱱᱛᱤ ᱞᱟᱹᱜᱤᱫ ᱫᱚ ᱛᱮᱦᱮᱧ ᱚᱱᱠᱟᱱᱟᱜ ᱯᱷᱟᱱᱰ ᱫᱚ ᱵᱟᱠᱚ ᱮᱢ ᱟᱠᱟᱫ ᱠᱚᱣᱟ, ᱟᱹᱣᱨᱤ ᱠᱚ ᱮᱢᱟ ᱠᱚᱣᱟ᱾ ᱟᱨ ᱡᱩᱫᱤ ᱠᱚ ᱚᱠᱚᱭ ᱠᱚ ᱮᱢ ᱟᱠᱟᱫ ᱠᱚ ᱠᱷᱟᱡ, ᱟᱹᱰᱤ ᱠᱟᱹᱴᱤᱡ ᱢᱟᱹᱴᱤᱡ ᱡᱮᱱᱚ ᱞᱟᱦᱟ ᱥᱮᱫ ᱦᱚᱸ ᱵᱟᱭ ᱞᱟᱦᱟ ᱫᱟᱲᱮᱭᱟᱜ, ᱚᱠᱚᱭ ᱛᱟᱭᱚᱢ ᱥᱮᱫ ᱦᱚᱸ ᱵᱟᱝ, ᱚᱱᱠᱟᱱᱟᱜ ᱠᱚ ᱵᱟᱜ ᱟᱹᱜᱩ ᱞᱮᱫ ᱠᱚᱣᱟ ᱞᱟᱦᱟ ᱚᱠᱛᱮ ᱨᱮᱱ ᱟᱹᱭᱩᱨ ᱜᱩᱨᱩ ᱠᱚ᱾ ᱟᱨ ᱛᱮᱦᱮᱧ ᱚᱱᱟ ᱠᱚ ᱞᱮᱠᱟᱛᱮ ᱪᱮᱫ ᱦᱚᱸ ᱚᱱᱠᱟᱱᱟᱜ ᱟᱵᱚ ᱦᱚᱲ ᱦᱚᱯᱚᱱ ᱪᱮᱛᱟᱱ ᱨᱮ, ᱟᱹᱫᱤᱵᱟᱹᱥᱤ ᱪᱮᱛᱟᱱ ᱨᱮ ᱱᱤᱭᱟᱹ ᱵᱤᱴᱤᱟᱨ ᱥᱮ ᱵᱤᱴᱤᱥᱤ ᱮᱞᱟᱠᱟ ᱨᱮᱫᱚ ᱮᱥᱴᱤ ᱵᱷᱟᱵᱮ ᱫᱚ ᱚᱱᱠᱟ ᱵᱟᱵᱚᱱ ᱞᱟᱦᱟ ᱫᱟᱲᱮ ᱠᱟᱣᱫᱟ ᱥᱮ ᱵᱟᱠᱚ ᱞᱟᱦᱟ ᱦᱚᱪᱚ ᱟᱠᱟᱫ ᱵᱚᱱᱟ᱾ ᱡᱚᱦᱟᱨ ᱜᱮ, ᱤᱧᱟᱹᱜ ᱧᱩᱛᱩᱢ ᱛᱤᱨᱠᱩ ᱴᱩᱰᱩ, ᱵᱤᱨᱥᱟ ᱠᱚᱢᱟᱱᱰᱳ ᱯᱷᱳᱨᱥ ᱵᱤᱴᱤ ᱜᱨᱩᱯ ᱨᱮᱱ ᱪᱮᱭᱟᱨᱢᱮᱱ᱾ ᱱᱤᱭᱟᱹᱜᱤᱧ ᱢᱮᱱ ᱠᱮᱭᱟ, ᱛᱮᱦᱮᱧ ᱪᱟᱞᱟᱣᱮᱱ 1996 ᱥᱚᱱ ᱠᱷᱚᱱ ᱚᱠᱟᱴᱟᱜ ᱵᱤᱨᱥᱟ ᱠᱚᱢᱟᱱᱰᱳ ᱯᱷᱳᱨᱥ 96 ᱥᱚᱱ ᱨᱮ ᱜᱚᱴᱷᱚᱱ ᱞᱮᱱ, ᱛᱚ ᱜᱚᱴᱷᱚᱱ ᱛᱟᱭᱚᱢ 2 ᱵᱚᱪᱷᱚᱨ ᱛᱟᱭᱚᱢ ᱟᱞᱮᱨᱮᱱ ᱠᱚᱲᱟ ᱥᱚᱨᱠᱟᱨᱤ ᱵᱟᱦᱤᱱᱤ ᱴᱷᱮᱡ ᱢᱚᱬᱮ ᱦᱚᱲ ᱚᱠᱟᱴᱟᱜ ᱠᱚ ᱜᱩᱨ ᱦᱚᱪᱚᱭᱮᱱ᱾ ᱟᱨ ᱴᱷᱤᱠ ᱛᱮᱦᱮᱧᱟᱜ ᱫᱤᱱ ᱨᱮ 20 ᱰᱤᱥᱮᱢᱵᱚᱨ, ᱛᱮᱦᱮᱧ ᱱᱚᱣᱟ ᱜᱩᱨᱩ ᱵᱷᱟᱥᱟ ᱮᱨᱤᱭᱟ ᱨᱮᱭᱟᱜ ᱨᱟᱵᱚᱱ ᱜᱷᱟᱴ ᱨᱮ ᱟᱞᱮ ᱛᱮᱦᱮᱧ ᱱᱚᱰᱮ ᱞᱮ ᱡᱚᱛᱚ ᱠᱚᱲᱟ ᱠᱚᱞᱮ ᱡᱟᱨᱣᱟ ᱠᱟᱛᱮ ᱞᱮ ᱢᱟᱱᱟᱣᱮᱫ ᱠᱟᱱᱟ, ᱡᱟᱛᱮ ᱛᱮᱦᱮᱧ ᱠᱷᱚᱡ ᱞᱟᱦᱟᱨᱮ ᱛᱤᱱᱟᱹᱜ ᱠᱚ ᱥᱚᱦᱤᱫ ᱠᱟᱱᱟ ᱯᱩᱞᱤᱥ ᱵᱟᱦᱤᱱᱤ ᱴᱷᱮᱡ ᱠᱷᱚᱱ, ᱥᱚᱨᱠᱟᱨᱤ ᱵᱟᱦᱤᱱᱤ ᱴᱷᱮᱡ ᱠᱷᱚᱱ, ᱥᱮ ᱟᱨ ᱛᱟᱭᱚᱢ ᱛᱮ ᱛᱤᱱᱟᱹᱜ ᱠᱚ ᱥᱚᱦᱤᱫ ᱠᱟᱱᱟ, ᱩᱱᱠᱩ ᱠᱚᱣᱟᱜ ᱚᱱᱛᱚᱨ ᱟᱛᱢᱟ ᱥᱮᱨᱢᱟ ᱡᱤᱭᱚᱱ ᱨᱮ ᱡᱟᱛᱮ ᱥᱩᱠ ᱟᱨ ᱥᱟᱱᱛᱤ ᱛᱮ ᱛᱟᱦᱮᱱ, ᱱᱤᱨᱟᱹᱭ ᱴᱷᱟᱹᱭ ᱠᱚ ᱧᱟᱢ, ᱚᱱᱟ ᱞᱟᱹᱜᱤᱫ ᱛᱮᱦᱮᱧ ᱟᱞᱮ ᱞᱮ ᱡᱟᱨᱣᱟ ᱟᱠᱟᱱᱟ᱾ ᱟᱨ ᱩᱱᱠᱩ ᱠᱚ ᱧᱩᱛᱩᱢ ᱛᱮ ᱛᱮᱦᱮᱧ ᱞᱮ ᱠᱚᱭ ᱟᱹᱨᱡᱤ ᱠᱮᱫᱟ, ᱵᱤᱱᱛᱤ ᱵᱟᱠᱷᱮᱬ ᱠᱮᱫᱟᱞᱮ, ᱥᱮᱨᱢᱟ ᱡᱤᱭᱚᱱ ᱨᱮ ᱡᱟᱛᱮ ᱩᱱᱠᱩ ᱥᱩᱠ ᱠᱚ ᱧᱟᱢ᱾ ᱟᱫᱚ ᱢᱮᱱᱟᱜᱼᱟ, ᱠᱟᱨᱚᱱ ᱪᱟᱞᱟᱣᱮᱱ 15 ᱥᱮᱯᱴᱮᱢᱵᱚᱨ 2022 ᱚᱠᱟᱴᱟᱜ ᱱᱟᱣᱟ ᱫᱤᱞᱞᱤ ᱨᱮ ᱯᱤᱥ ᱮᱠᱚᱨᱰ ᱦᱩᱭᱱᱟ, ᱮᱠᱚᱨᱰ ᱛᱟᱭᱚᱢ ᱛᱮᱦᱮᱧ 3 ᱪᱟᱸᱫᱚ 5 ᱫᱤᱱ ᱦᱩᱭᱱᱟ, ᱛᱚ ᱛᱮᱦᱮᱧ ᱦᱟᱹᱵᱤᱡ ᱦᱚᱸ ᱚᱱᱟ ᱨᱮᱭᱟᱜ ᱠᱟᱹᱢᱤ ᱵᱟᱝ ᱞᱟᱦᱟᱣ ᱠᱟᱱᱟ᱾ ᱟᱞᱮᱭᱟᱜ ᱱᱮᱦᱚᱨ ᱫᱚ ᱱᱤᱭᱟᱹ ᱜᱮ ᱛᱟᱦᱮᱱᱟ, ᱚᱠᱟᱴᱟᱜ ᱛᱮᱦᱮᱧ ᱟᱞᱮ ᱴᱷᱮᱡ ᱥᱚᱨᱠᱟᱨᱮ ᱢᱤᱫ ᱠᱟᱛᱷᱟᱭ ᱫᱚᱦᱚ ᱞᱮᱫᱟ ᱡᱮ ᱟᱯᱮ ᱠᱚ ᱛᱤᱨᱮ ᱡᱩᱫᱤ ᱚᱱᱠᱟᱱᱟᱜ ᱥᱮᱸᱜᱮᱞ ᱴᱩᱴᱤ ᱠᱚ ᱢᱤᱫ ᱵᱟᱨ ᱢᱮᱱᱟᱜ ᱠᱷᱟᱱ ᱡᱤᱢᱟᱹ ᱪᱟᱵᱟᱭ ᱯᱮ ᱩᱥᱟᱹᱨᱟ, ᱟᱨ ᱚᱱᱟ ᱞᱮᱠᱟᱛᱮ ᱚᱱᱟ ᱠᱚ ᱡᱤᱢᱟᱹ ᱠᱟᱹᱢᱤ ᱦᱚᱨᱟ ᱫᱚ ᱦᱩᱭᱱᱟ᱾ ᱱᱤᱛᱚᱜ ᱱᱤᱭᱟᱹ ᱜᱮ ᱱᱮᱦᱚᱨ ᱛᱟᱦᱮᱱᱟ ᱡᱮ ᱚᱠᱟᱴᱟᱜ ᱫᱚ Adivasi Welfare and Development Council ᱚᱠᱟᱴᱟᱜ ᱥᱚᱨᱠᱟᱨᱮ ᱜᱚᱴᱟᱣ ᱠᱟᱜ ᱥᱮ ᱮᱢᱚᱜ ᱠᱟᱱ, ᱚᱱᱟ ᱠᱟᱹᱢᱤ ᱦᱚᱨᱟ ᱡᱟᱛᱮ ᱩᱥᱟᱹᱨᱟ ᱞᱟᱦᱟᱜ, ᱟᱨ ᱚᱱᱟ ᱠᱟᱹᱢᱤ ᱦᱚᱨᱟ ᱞᱟᱦᱟ ᱞᱮᱱᱠᱷᱟᱱ ᱡᱟᱛᱮ ᱟᱵᱚ ᱟᱥᱟᱢ ᱨᱮᱱ ᱟᱹᱫᱤᱵᱟᱹᱥᱤ ᱠᱚ ᱩᱱᱱᱚᱭᱚᱱ ᱨᱮᱭᱟᱜ ᱥᱮ ᱞᱟᱦᱟᱱᱛᱤ ᱨᱮᱭᱟᱜ ᱢᱤᱫ ᱦᱚᱨ ᱰᱟᱦᱟᱨ ᱵᱚᱱ ᱧᱟᱢ ᱟᱨ ᱵᱚᱱ ᱞᱟᱦᱟᱱᱛᱤ ᱫᱟᱲᱮᱭᱟᱜ᱾ ᱱᱤᱭᱟᱹ ᱜᱮ ᱛᱮᱦᱮᱧᱟᱜ ᱱᱚᱣᱟ 20 ᱰᱤᱥᱮᱢᱵᱚᱨ ᱱᱚᱣᱟ ᱥᱚᱦᱤᱫ ᱫᱤᱵᱚᱥ ᱠᱷᱚᱱ ᱥᱚᱨᱠᱟᱨ ᱴᱷᱮᱱ ᱱᱮᱦᱚᱨ ᱛᱟᱦᱮᱱᱟ, ᱟᱨ ᱞᱮ ᱱᱮᱦᱚᱨᱮᱫ ᱠᱟᱱᱟ ᱡᱟᱛᱮ ᱚᱱᱟ ᱠᱚ ᱠᱟᱹᱢᱤ ᱦᱚᱨᱟ ᱟᱹᱰᱤ ᱩᱥᱟᱹᱨᱟᱭ ᱞᱟᱦᱟᱭ᱾ ᱥᱚᱨᱠᱟᱨ ᱯᱟᱦᱴᱟ ᱠᱷᱚᱱ ᱧᱮᱞᱚᱜ ᱠᱟᱱᱟ ᱱᱤᱛ ᱦᱚᱸ ᱯᱩᱨᱟᱹᱯᱩᱨᱤ ᱰᱤᱠᱞᱟᱨᱮᱥᱚᱱ ᱵᱟᱭ ᱮᱢ ᱠᱟᱜᱼᱟ, ᱚᱱᱟ ᱪᱮᱛᱟᱱ ᱨᱮ ᱪᱮᱫ ᱵᱮᱱ ᱢᱮᱱ? ᱚᱱᱟ ᱪᱮᱛᱟᱱ ᱨᱮ ᱢᱤᱫ ᱠᱟᱹᱢᱤ ᱦᱚᱨᱟ ᱢᱮᱱᱟᱜᱼᱟ᱾ ᱛᱚ ᱚᱱᱟ ᱚᱠᱟᱴᱟᱜ ᱫᱚ ᱥᱮᱸᱜᱮᱞ ᱴᱩᱴᱤ ᱡᱤᱢᱟᱹ, ᱚᱱᱟ ᱥᱩᱨ ᱫᱤᱱ ᱜᱮ ᱡᱤᱢᱟᱹ ᱪᱟᱵᱟᱣ ᱠᱟᱱᱟ᱾ ᱛᱚ ᱚᱱᱟ ᱡᱤᱢᱟᱹ ᱪᱟᱵᱟ ᱠᱟᱛᱮᱫ ᱱᱤᱛᱚᱜ ᱢᱤᱫᱴᱮᱡ ᱯᱨᱳᱜᱨᱟᱢ ᱠᱚ ᱫᱚᱦᱚᱭᱟ ᱥᱚᱨᱠᱟᱨ ᱯᱟᱦᱴᱟ ᱠᱷᱚᱱ ᱜᱮ, ᱟᱨᱢᱥ ᱞᱮ ᱰᱟᱣᱩᱱ ᱥᱮᱨᱮᱢᱚᱱᱤ ᱦᱩᱭᱩᱜᱼᱟ᱾ ᱤᱱᱟᱹ ᱦᱩᱭ ᱛᱟᱭᱚᱢ ᱫᱚ ᱠᱟᱹᱢᱤ ᱞᱟᱦᱟᱱᱛᱤᱜᱼᱟ᱾ ᱢᱮᱱᱠᱷᱟᱱ ᱚᱱᱟ ᱵᱟᱝ ᱦᱩᱭ ᱠᱟᱨᱚᱱ ᱛᱮ ᱠᱟᱹᱢᱤ ᱛᱷᱚᱲᱟ ᱫᱮᱨᱤ ᱠᱟᱱᱟ, ᱟᱨ ᱵᱟᱝᱠᱷᱟᱱ ᱫᱚ ᱟᱹᱰᱤ ᱩᱥᱟᱹᱨᱟ ᱜᱮ ᱠᱟᱹᱢᱤ ᱫᱚ ᱞᱟᱦᱟᱜᱼᱟ᱾ ᱟᱨ ᱱᱤᱭᱟᱹ ᱰᱤᱥᱮᱢᱵᱚᱨ ᱵᱷᱤᱛᱨᱤ ᱨᱮ ᱦᱩᱭᱩᱜᱼᱟ? ᱦᱩᱭᱩᱜᱼᱟ, ᱱᱤᱭᱟᱹ ᱰᱤᱥᱮᱢᱵᱚᱨ ᱨᱮᱜᱮ ᱦᱩᱭᱩᱜ ᱨᱮᱭᱟᱜ ᱟᱥ ᱢᱮᱱᱟᱜᱼᱟ ᱟᱨ ᱦᱩᱭᱩᱜ ᱡᱟᱹᱨᱩᱲᱟ᱾